ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱯᱚᱥᱪᱤᱢ ᱵᱚᱝᱜᱚ ᱥᱚᱨᱠᱟᱨᱟᱜ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱜᱟᱞᱢᱟᱨᱟᱣ ᱨᱮ ᱟᱹᱫᱤᱵᱟᱹᱥᱤ ᱮᱢᱮᱞᱮ ᱥᱟᱶᱛᱮ ᱟᱹᱫᱤᱵᱟᱹᱥᱤ ᱜᱩᱱᱤᱡᱚᱱ ᱠᱚ᱾ ᱡᱷᱟᱲᱠᱷᱚᱸᱰ ᱨᱮᱱᱟᱜ ᱜᱷᱟᱴᱥᱤᱞᱟ ᱠᱚᱞᱮᱡᱽ ᱨᱮ ᱥᱟᱱᱛᱟᱞᱤ ᱵᱤᱵᱷᱟᱜᱽ ᱢᱮᱱᱟᱜᱼᱟ, ᱢᱟᱪᱮᱫ ᱫᱚ ᱵᱟᱹᱱᱩᱜ ᱟᱱ ᱠᱚᱣᱟ, ᱯᱟᱹᱴᱷᱩᱣᱟᱹ ᱠᱚᱣᱟᱜ ᱦᱩᱞᱥᱟᱹᱭ᱾ ᱫᱩᱣᱟᱨᱮ ᱥᱚᱨᱠᱟᱨ ᱥᱟᱱᱛᱟᱲᱤ ᱯᱟᱹᱨᱥᱤ ᱟᱲᱟᱝ ᱛᱮ ᱞᱟᱹᱭ ᱩᱪᱷᱟᱹᱱ ᱯᱚᱥᱪᱤᱢ ᱢᱮᱫᱽᱱᱤᱯᱩᱨ ᱡᱮᱞᱟ ᱨᱮᱭᱟᱜ ᱢᱟᱛᱠᱚᱢᱯᱤᱲ ᱫᱟᱨᱣᱟ ᱨᱮ᱾ ᱥᱤᱞᱫᱟᱹ ᱦᱟᱴ ᱨᱮ ᱵᱷᱩᱰᱨᱮ ᱵᱤᱞᱤ 5 ᱴᱟᱠᱟ ᱠᱷᱟᱞᱟ ᱥᱟᱶᱛᱮ ᱢᱟᱹᱭ ᱫᱟᱹᱭ ᱛᱟᱠᱚᱣᱟᱜ ᱦᱮᱲᱮᱢ ᱥᱤᱵᱤᱞ ᱱᱟᱯᱟᱭ ᱨᱚᱲ ᱯᱷᱨᱤ ᱛᱮ᱾ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱫᱟᱜ ᱡᱟᱹᱯᱩᱫ ᱨᱮ ᱥᱤᱧ ᱧᱤᱫᱟᱹ ᱦᱚᱲᱟᱜ ᱡᱤᱞᱤᱧ ᱞᱟᱭᱤᱱ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱥᱟᱞᱵᱚᱱᱤ ᱜᱨᱟᱢᱤᱱ ᱦᱟᱥᱯᱟᱛᱟᱞ ᱥᱟᱢᱟᱝ ᱨᱮ᱾ ᱟᱱᱟᱴ ᱥᱚᱞᱦᱮᱭᱮᱱᱟ ᱥᱟᱨ ᱥᱟᱹᱜᱩᱱ ᱠᱮᱢᱮᱨᱟ ᱧᱮᱞᱛᱮ᱾ ᱫᱟᱨᱟᱭ ᱠᱟᱱ 23ᱥᱮ ᱟᱜᱚᱥᱴ 2021 ᱱᱚᱵᱟᱱᱱᱚ ᱥᱚᱵᱷᱟᱜᱨᱤᱦᱚ ᱨᱮ ᱴᱨᱟᱭᱵᱮᱞ ᱮᱰᱵᱷᱟᱭᱥᱟᱨᱤ ᱠᱟᱣᱩᱱᱥᱤᱞᱟᱜ ᱢᱤᱫ ᱜᱟᱯᱟᱞᱢᱟᱨᱟᱣ ᱫᱚᱦᱚ ᱟᱠᱟᱱ ᱛᱟᱨᱟᱥᱤᱧ 3 ᱵᱟᱡᱟᱜ ᱚᱠᱛᱚ᱾ ᱯᱚᱥᱪᱤᱢ ᱵᱚᱝᱜᱚ ᱥᱚᱨᱠᱟᱨᱟᱜ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱠᱷᱚᱱ ᱱᱚᱣᱟ ᱫᱩᱯᱲᱩᱵ ᱥᱟᱹᱦᱤ ᱡᱩᱦᱤ ᱟᱠᱟᱱᱟ᱾ ᱱᱚᱣᱟ ᱫᱩᱯᱲᱩᱵ ᱨᱮ ᱟᱴ ᱡᱚᱱ ᱥᱟᱱᱛᱟᱲ ᱵᱤᱫᱷᱟᱭᱚᱠ ᱟᱨ ᱛᱤᱱ ᱦᱚᱲ ᱮᱥᱴᱤ ᱵᱤᱫᱷᱟᱭᱚᱠ ᱥᱮᱴᱮᱨ ᱛᱟᱦᱮᱸ ᱠᱟᱛᱷᱟ ᱢᱮᱱᱟᱜᱼᱟ᱾ ᱥᱟᱶᱛᱮ ᱪᱤᱯᱷ ᱥᱮᱠᱨᱮᱴᱟᱨᱤ, ᱟᱴ ᱡᱚᱱ ᱡᱮᱞᱟ ᱥᱟᱥᱚᱠ, ᱯᱨᱚᱥᱟᱥᱚᱱᱤᱠ ᱟᱫᱷᱤᱠᱟᱨᱤᱠ ᱥᱚᱦᱚ ᱪᱷᱚ ᱡᱚᱱ ᱜᱩᱱᱤ ᱥᱤᱨᱯᱟᱹ ᱦᱟᱢᱮᱴᱮᱱ ᱜᱚᱢᱠᱮ ᱠᱚᱦᱚᱸ ᱥᱮᱴᱮᱨ ᱠᱟᱛᱷᱟ ᱢᱮᱱᱟᱜᱼᱟ᱾ ᱚᱱᱟ ᱤᱫᱤ ᱠᱟᱛᱮ ᱡᱷᱟᱲᱜᱨᱟᱢ ᱡᱮᱞᱟ ᱨᱮᱱ ᱵᱤᱱᱯᱩᱨ ᱵᱤᱫᱷᱟᱱ ᱥᱚᱵᱷᱟ ᱨᱮᱱ ᱮᱢᱮᱞᱮ ᱫᱮᱵᱽᱱᱟᱛᱷ ᱦᱟᱸᱥᱫᱟ ᱥᱟᱶ ᱠᱩᱯᱞᱤ ᱨᱚᱯᱚᱲ ᱦᱩᱭ ᱟᱠᱟᱱᱟ᱾ ᱱᱚᱣᱟ ᱤᱫᱤ ᱠᱟᱛᱮ ᱯᱚᱥᱪᱤᱢ ᱵᱚᱝᱜᱚ ᱥᱚᱨᱠᱟᱨ ᱨᱮᱱ ᱢᱚᱱᱛᱨᱤ ᱵᱤᱨᱵᱟᱦᱟ ᱦᱟᱸᱥᱫᱟ ᱥᱟᱶ ᱜᱟᱞᱢᱟᱨᱟᱣ ᱤᱫᱤ ᱠᱟᱛᱮ ᱧᱟᱯᱟᱢ ᱞᱟᱹᱜᱤᱫ ᱟᱹᱰᱤ ᱠᱩᱨᱩᱢᱩᱴᱩ ᱦᱩᱭ ᱟᱠᱟᱱᱟ᱾ ᱟᱹᱰᱤ ᱫᱷᱟᱣ ᱯᱷᱳᱱ ᱛᱮ ᱨᱚᱲ ᱞᱟᱹᱜᱤᱫ ᱪᱮᱥᱴᱟ ᱦᱩᱭ ᱟᱠᱟᱱᱟ, ᱢᱮᱱᱠᱷᱟᱱ ᱵᱟᱝ ᱜᱟᱱ ᱟᱠᱟᱱᱟ᱾ ᱚᱱᱟ ᱜᱟᱞᱢᱟᱨᱟᱣ ᱨᱮᱠᱤᱱ ᱥᱮᱞᱮᱫ ᱟᱠᱟᱱ ᱥᱟᱨᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱽᱨᱚᱢ ᱟᱨ ᱫᱤᱞᱤᱯ ᱢᱟᱱᱰᱤ᱾ ᱫᱮᱞᱟ ᱵᱚᱱ ᱟᱸᱡᱚᱢ ᱜᱚᱫ ᱞᱮᱜᱮ᱾ ᱥᱚᱵᱷᱟᱜᱷᱚᱨ ᱨᱮ 3 ᱵᱟᱡᱟᱨ ᱨᱮ ᱢᱤᱫᱴᱤᱡ ᱴᱨᱟᱭᱵᱮᱞ ᱮᱰᱵᱷᱟᱭᱥᱟᱨᱤ ᱠᱟᱣᱩᱱᱥᱤᱞ ᱦᱤᱥᱟᱹᱵ ᱛᱮ ᱢᱤᱴᱤᱝ ᱫᱚᱦᱚ ᱟᱠᱟᱫ ᱯᱷᱟᱥᱴ ᱪᱤᱯ ᱢᱤᱱᱤᱥᱴᱟᱨ᱾ ᱛᱚ ᱚᱱᱟ ᱵᱟᱠᱷᱨᱟ ᱛᱮ ᱟᱹᱵᱤᱱ ᱦᱚᱸ ᱱᱮᱣᱛᱟ ᱵᱤᱱ ᱦᱮᱱᱟᱜ ᱵᱤᱱᱟ᱾ ᱟᱹᱵᱤᱱ ᱥᱟᱶ ᱥᱟᱶᱛᱮ ᱟᱴᱴᱤ ᱟᱵᱚ ᱥᱟᱱᱛᱟᱲ ᱮᱢᱮᱞᱮ ᱠᱚᱦᱚᱸ ᱚᱸᱰᱮ ᱱᱮᱣᱛᱟ ᱠᱚ ᱧᱟᱢ ᱟᱠᱟᱫᱼᱟ᱾ ᱛᱚ ᱱᱚᱣᱟ ᱵᱟᱠᱷᱨᱟ ᱛᱮ ᱟᱹᱵᱤᱱᱟᱜ ᱩᱭᱦᱟᱹᱨ ᱵᱷᱟᱵᱽᱱᱟ ᱪᱮᱫ ᱞᱮᱠᱟ ᱛᱮᱭᱟᱨ ᱠᱟᱛᱮ ᱪᱟᱞᱟᱜ ᱟᱹᱵᱤᱱ? ᱡᱚᱦᱟᱨ ᱜᱮ᱾ ᱟᱹᱞᱤᱧ ᱯᱟᱦᱴᱟ ᱥᱮᱫ ᱠᱷᱚᱱ ᱥᱟᱨ ᱥᱟᱹᱜᱩᱱ ᱱᱤᱭᱩᱡᱽ ᱡᱚᱦᱟᱨ ᱛᱟᱦᱮᱸᱭᱮᱱᱟ᱾ ᱥᱟᱶᱛᱮ ᱯᱨᱚᱛᱷᱚᱢ ᱦᱚᱸᱜᱼᱚᱭ ᱟᱵᱚ ᱳᱭᱮᱥᱴ ᱵᱮᱝᱜᱚᱞ ᱨᱤᱱᱤᱡ ᱢᱟᱱᱚᱱᱤᱭᱚ ᱢᱩᱠᱠᱷᱚᱢᱚᱱᱛᱨᱤ ᱥᱟᱱᱛᱟᱲ ᱠᱚ ᱞᱟᱹᱜᱤᱫ ᱯᱨᱚᱛᱷᱚᱢ ᱠᱟᱣᱩᱱᱥᱤᱞ ᱮ ᱜᱚᱴᱷᱚᱱᱮᱜᱼᱟᱭ᱾ ᱛᱚ ᱥᱟᱵᱷᱟᱵᱤᱠ ᱠᱟᱨᱚᱱ ᱛᱮ ᱥᱟᱱᱛᱟᱲ ᱦᱚᱯᱚᱱ ᱠᱚ ᱡᱟᱦᱟᱸ ᱞᱮᱠᱟᱛᱮ ᱱᱤᱛᱚᱜ ᱟᱠᱚᱣᱟᱜ ᱢᱟᱱᱮ ᱫᱤᱥ ᱦᱩᱫᱤᱥ ᱥᱮ ᱞᱟᱦᱟ ᱞᱟᱹᱜᱤᱫ ᱡᱟᱦᱟᱸ ᱠᱚ ᱪᱤᱱᱛᱟᱹ ᱵᱷᱟᱵᱽᱱᱟ, ᱥᱚᱨᱠᱟᱨ ᱱᱤᱥᱪᱚᱭ ᱟᱭᱟᱜ ᱫᱤᱠ ᱠᱷᱚᱱ ᱪᱤᱱᱛᱟᱹ ᱵᱷᱟᱵᱽᱱᱟ ᱠᱟᱛᱮ ᱱᱚᱣᱟ ᱦᱚᱦᱚ ᱟᱠᱟᱫᱼᱟᱭ᱾ ᱤᱱᱟᱹ ᱠᱷᱟᱹᱛᱤᱨ ᱛᱮ ᱟᱹᱞᱤᱧ ᱥᱮᱫ ᱠᱷᱚᱱ ᱡᱮᱢᱚᱱ ᱥᱟᱨᱦᱟᱣ ᱛᱟᱦᱮᱱ ᱠᱟᱱᱟ᱾ ᱟᱨ ᱥᱟᱹᱨᱤ ᱠᱟᱛᱷᱟ ᱵᱚᱞᱛᱮ ᱛᱮᱦᱮᱧ ᱥᱟᱱᱛᱟᱲ ᱠᱚᱣᱟᱜ ᱟᱹᱰᱤ ᱠᱤᱪᱷᱩ ᱜᱮ ᱟᱫᱚᱜ ᱠᱟᱱᱟ᱾ ᱛᱚ ᱡᱟᱛᱮ ᱦᱚᱸᱜᱼᱚ ᱱᱟ ᱠᱚ ᱦᱤᱡᱩᱜ ᱠᱟᱱ ᱫᱤᱱ ᱨᱮ ᱥᱚᱝᱵᱤᱫᱷᱟᱱ ᱵᱷᱟᱵᱽᱛᱮ ᱞᱤᱯᱤᱵᱚᱫᱽᱫᱷᱚ ᱦᱚᱸ ᱛᱟᱦᱮᱱ ᱢᱟ ᱮᱵᱚᱝ ᱡᱟᱛᱮ ᱥᱟᱱᱛᱟᱲ ᱠᱚᱣᱟᱜ ᱱᱟᱯᱟᱭ ᱦᱩᱭᱩᱜ ᱢᱟ, ᱟᱹᱞᱤᱧ ᱯᱟᱦᱴᱟ ᱥᱮᱫ ᱠᱷᱚᱱ ᱱᱤᱥᱪᱚᱭ ᱱᱚᱣᱟ ᱟᱞᱳᱪᱚᱱᱟ ᱞᱤᱧ ᱫᱚᱦᱚᱭ ᱜᱮᱭᱟ᱾ ᱟᱨ ᱡᱟᱦᱟᱸ ᱱᱤᱛᱚᱜ ᱳᱭᱮᱥᱴ ᱵᱮᱝᱜᱚᱞ ᱫᱚ ᱪᱮᱫᱟᱜ ᱥᱟᱨᱟ ᱵᱷᱟᱨᱚᱛ ᱫᱤᱥᱚᱢ ᱨᱮᱜᱮ ᱥᱟᱱᱛᱟᱲ ᱠᱚᱣᱟᱜ ᱡᱟᱦᱟᱸ ᱡᱟᱦᱟᱸ ᱯᱨᱚᱵᱞᱮᱢ ᱪᱟᱞᱟᱜ ᱠᱟᱱᱟ, ᱱᱚᱣᱟ ᱠᱚ ᱡᱟᱛᱮ ᱦᱤᱡᱩᱜ ᱠᱟᱱ ᱫᱤᱱ ᱨᱮ ᱥᱚᱨᱠᱟᱨ ᱯᱟᱦᱴᱟ ᱥᱮᱫ ᱠᱷᱚᱱ ᱜᱮ ᱡᱟᱛᱮ ᱵᱚᱱᱫᱚᱜ ᱢᱟ, ᱟᱹᱞᱤᱧ ᱪᱮᱥᱴᱟᱭᱟ᱾ ᱟᱪᱪᱷᱟ, ᱟᱯᱮᱭᱟᱜ ᱞᱮᱴᱟᱨ ᱢᱚᱫᱽᱫᱷᱮ 3 ᱱᱟᱢᱵᱟᱨ ᱨᱮ ᱢᱮᱱᱟᱜᱼᱟ ᱥᱩᱠᱩᱢᱟᱨ ᱢᱟᱦᱟᱛᱚ ᱮᱢᱮᱞᱮ, ᱵᱨᱮᱠᱮᱴ ᱨᱮ ᱮᱥᱴᱤ ᱢᱮᱱᱟᱜᱼᱟ, ᱱᱚᱣᱟ ᱠᱤ ᱚᱸᱰᱮ ᱥᱟᱵ ᱨᱟᱠᱟᱵᱟ ᱵᱤᱱ? ᱦᱮᱸ, ᱱᱤᱥᱪᱳᱭ, ᱠᱟᱨᱚᱱ ᱥᱩᱫᱷᱩ ᱥᱩᱠᱩᱢᱟᱨ ᱢᱟᱦᱟᱛᱚ ᱫᱚ ᱵᱟᱝ, ᱟᱨᱦᱚᱸ ᱱᱚᱝᱠᱟᱱ ᱟᱹᱰᱤ ᱟᱢᱫᱟ ᱢᱟᱱᱮ ᱚᱥᱟᱱᱛᱟᱲ ᱡᱟᱠᱮ ᱵᱚᱞᱮ, ᱵᱟ ᱡᱟᱦᱟᱸᱭ ᱠᱚ ᱱᱚᱱ ᱮᱥᱴᱤ, ᱱᱩᱠᱩ ᱠᱚ ᱪᱟᱹᱠᱨᱤ ᱵᱟᱹᱠᱨᱤ ᱨᱮ ᱱᱟᱱᱟ ᱡᱟᱭᱜᱟ ᱨᱮᱞᱤᱧ ᱧᱮᱞᱮᱜᱼᱟ, ᱫᱟᱥ ᱦᱳᱠ ᱵᱟ ᱢᱟᱦᱟᱛᱚ ᱦᱳᱠ ᱵᱟ ᱱᱚᱝᱠᱟᱱ ᱟᱨᱦᱚᱸ ᱟᱭᱢᱟ ᱠᱚ ᱮᱥᱴᱤ ᱨᱮᱱᱟᱜ ᱠᱳᱴᱟ ᱨᱮᱠᱚ ᱵᱚᱞᱚ ᱟᱠᱟᱱᱟ᱾ ᱛᱚ ᱱᱚᱣᱟ ᱫᱚ ᱟᱹᱰᱤ ᱢᱟᱨᱟᱝ ᱢᱤᱫᱴᱟᱝ ᱜᱟᱹᱯᱷᱞᱟᱹᱛᱤ᱾ ᱠᱟᱨᱚᱱ ᱦᱩᱭᱩᱜ ᱠᱟᱱᱟ, ᱛᱮᱦᱮᱧ ᱮᱥᱴᱤ ᱫᱚ ᱥᱟᱱᱛᱟᱲ ᱠᱚ ᱥᱟᱶᱛᱮ ᱟᱨᱚ ᱡᱟᱦᱟᱸᱭ ᱢᱩᱱᱰᱟᱹ ᱠᱚ ᱢᱮᱱᱟᱜ ᱠᱚᱣᱟ, ᱱᱩᱠᱩ ᱠᱚᱜᱮ ᱮᱠᱢᱟᱛᱨᱚ ᱮᱥᱴᱤ ᱦᱤᱥᱟᱹᱵ ᱛᱮᱫᱚ ᱠᱚ ᱵᱤᱵᱮᱪᱚᱱᱟᱜ ᱠᱟᱱᱟ᱾ ᱠᱤᱱᱛᱩ ᱱᱚᱰᱮ ᱡᱩᱫᱤ ᱟᱫᱟᱨᱥ ᱠᱟᱥᱴ ᱨᱮᱱ ᱠᱚ ᱡᱩᱫᱤ ᱠᱚ ᱵᱚᱞᱚᱱᱟ, ᱥᱟᱵᱷᱟᱵᱤᱠ ᱠᱟᱨᱚᱱ ᱛᱮ ᱡᱟᱦᱟᱸ ᱥᱚᱨᱠᱟᱨᱮ ᱪᱤᱱᱛᱟᱹ ᱵᱷᱟᱵᱽᱱᱟ ᱟᱠᱟᱫᱟᱭ, ᱠᱮᱱᱫᱨᱚ ᱥᱚᱨᱠᱟᱨ, ᱤᱱᱟᱹ ᱠᱷᱟᱹᱛᱤᱨ ᱛᱮ ᱮᱥᱴᱤ, ᱮᱥᱥᱤ, ᱳᱵᱤᱥᱤ ᱵᱷᱟᱜᱽ ᱟᱠᱟᱫᱟᱭ, ᱟᱨ ᱩᱱᱠᱩ ᱡᱟᱛᱮ ᱟᱠᱚᱣᱟᱜ ᱦᱚᱠ ᱠᱚ ᱧᱟᱢ ᱢᱟ, ᱤᱱᱟᱹ ᱠᱷᱟᱹᱛᱤᱨ ᱛᱮᱜᱮ ᱱᱚᱣᱟ ᱫᱚ ᱵᱷᱟᱜᱽ ᱢᱮᱱᱟᱜᱼᱟ᱾ ᱠᱤᱱᱛᱩ ᱛᱮᱦᱮᱧ ᱡᱩᱫᱤ ᱱᱚᱝᱠᱟ ᱧᱮᱞᱚᱜᱼᱟ, ᱛᱟᱦᱚᱞᱮ ᱠᱤᱱᱛᱩ ᱮᱥᱴᱤ ᱠᱚᱣᱟᱜ ᱚᱥᱩᱵᱤᱫᱷᱟ ᱛᱚ ᱚᱵᱚᱥᱥᱳᱭ ᱦᱩᱭᱩᱜᱼᱟ᱾ ᱛᱚᱵᱮ ᱱᱚᱣᱟ ᱡᱟᱛᱮ ᱵᱚᱱᱫᱚᱜ ᱢᱟ, ᱡᱟᱦᱟᱸ ᱨᱮ ᱱᱚᱣᱟᱴᱟᱜ ᱜᱟᱹᱯᱷᱞᱟᱹᱛᱤ ᱦᱩᱭ ᱟᱠᱟᱱᱟ, ᱚᱱᱟ ᱡᱟᱭᱜᱟ ᱨᱮ ᱡᱟᱛᱮ ᱦᱟᱯᱮᱱ ᱫᱤᱱ ᱨᱮ ᱥᱟᱵ ᱫᱩᱲᱩᱵ ᱠᱟᱛᱮ ᱟᱫᱚ ᱵᱷᱚᱵᱤᱥᱥᱚᱛ ᱨᱮ ᱡᱟᱛᱮ ᱟᱞᱚ ᱦᱩᱭᱩᱜ ᱢᱟ, ᱮᱠᱢᱟᱛᱨᱚ ᱥᱟᱱᱛᱟᱲ ᱠᱚᱜᱮ ᱮᱥᱴᱤ ᱫᱚᱠᱚ ᱛᱟᱦᱮᱱ ᱢᱟ᱾ ᱟᱹᱰᱤ ᱠᱷᱮᱛᱨᱮ ᱛᱷᱟᱱᱟ ᱠᱚᱨᱮ ᱮᱥᱴᱤ, ᱮᱥᱥᱤ ᱮᱠᱴ ᱚᱯᱷᱤᱥᱟᱨ ᱠᱚ ᱟᱵᱚ ᱥᱟᱱᱛᱟᱲ ᱪᱮᱛᱟᱱ ᱜᱚᱲᱤ ᱢᱚᱥᱤᱭᱟᱠᱚ, ᱱᱚᱣᱟ ᱡᱟᱛᱮ ᱵᱟᱥᱛᱚᱵᱟᱭᱚᱱᱚᱜ ᱢᱟ, ᱱᱚᱣᱟ ᱵᱟᱠᱷᱨᱟᱛᱮ ᱟᱹᱵᱤᱱ ᱛᱤᱱᱟᱹᱜᱴᱟ ᱛᱮᱭᱟᱨ ᱵᱤᱱ? ᱦᱮᱸ, ᱠᱟᱨᱚᱱ ᱱᱚᱣᱟ ᱠᱚᱫᱚ ᱢᱤᱫᱴᱟᱝ ᱥᱚᱢᱚᱥᱥᱟ ᱯᱨᱚᱥᱟᱥᱚᱱ ᱵᱤᱵᱷᱟᱜᱽ ᱨᱮᱱᱟᱜ᱾ ᱠᱟᱨᱚᱱ ᱟᱹᱰᱤ ᱥᱚᱢᱚᱭ ᱧᱮᱞ ᱟᱠᱟᱱ ᱜᱮᱭᱟ, ᱯᱨᱚᱥᱟᱥᱚᱱ ᱟᱠᱚ ᱞᱮᱠᱟ ᱜᱮᱠᱚ ᱪᱟᱹᱞᱩ ᱟᱠᱟᱫᱼᱟ, ᱛᱟᱛᱮ ᱟᱵᱚᱣᱟᱜ ᱡᱟᱦᱟᱸ ᱜᱩᱨᱩᱛᱛᱚ ᱧᱟᱢ ᱨᱮᱱᱟᱜ ᱠᱟᱛᱷᱟ, ᱚᱱᱟ ᱵᱟᱵᱚᱱ ᱧᱟᱢ ᱟᱠᱟᱫᱟ᱾ ᱛᱚ ᱱᱚᱣᱟ ᱦᱟᱯᱮᱱ ᱫᱤᱱ ᱨᱮ ᱟᱞᱚ ᱦᱩᱭᱩᱜ ᱢᱟ, ᱡᱮᱦᱮᱛᱩ ᱢᱤᱫᱴᱟᱝ ᱥᱩᱡᱳᱜᱽ ᱞᱮ ᱧᱟᱢᱮᱫᱼᱟ ᱜᱟᱞᱢᱟᱨᱟᱣ ᱨᱮᱱᱟᱜ, ᱵᱳᱭᱴᱷᱚᱠ ᱨᱮᱱᱟᱜ, ᱞᱟᱹᱭ ᱨᱮᱱᱟᱜ, ᱥᱚᱨᱟᱥᱚᱨᱤ ᱥᱤ ᱮᱢ ᱞᱮ ᱢᱮᱛᱟ ᱫᱟᱲᱮᱭᱟᱭᱟ ᱡᱮ ᱱᱚᱜᱼᱚ ᱱᱚᱝᱠᱟ ᱪᱟᱞᱟᱜ ᱠᱟᱱᱟ ᱯᱨᱚᱛᱛᱮᱠᱴᱤ ᱛᱷᱟᱱᱟ ᱠᱚᱨᱮ, ᱯᱨᱚᱛᱛᱮᱠᱴᱤ ᱵᱟᱝ ᱨᱮᱦᱚᱸ ᱠᱤᱪᱷᱩ ᱠᱤᱪᱷᱩ ᱛᱷᱟᱱᱟ, ᱱᱚᱣᱟ ᱡᱤᱱᱤᱥᱴᱟ ᱡᱟᱛᱮ ᱵᱚᱱᱫᱚᱜ ᱢᱟ᱾ ᱚᱱᱟ ᱡᱟᱭᱜᱟ ᱨᱮ ᱟᱠᱚ ᱥᱟᱱᱛᱟᱲ ᱠᱚᱣᱟᱜ ᱡᱟᱦᱟᱸ ᱫᱟᱭᱤᱛᱛᱚ ᱥᱮ ᱟᱠᱚᱣᱟᱜ ᱡᱟᱦᱟᱸ ᱠᱟᱹᱢᱤ ᱦᱚᱨᱟ ᱠᱚ, ᱚᱱᱟ ᱠᱚ ᱥᱚᱴᱷᱤᱠ ᱠᱚ ᱧᱟᱢ ᱢᱟ, ᱞᱟᱹᱭᱟᱞᱮ ᱱᱤᱥᱪᱚᱭ᱾ ᱟᱵᱚ ᱡᱟᱦᱟᱸ ᱤᱱᱰᱤᱭᱟᱱ ᱜᱚᱵᱷᱚᱨᱱᱢᱮᱱᱴ ᱨᱮ ᱯᱮᱥᱟ, ᱡᱟᱦᱟᱸ Panchayat Extension to Schedule Area, total India ᱨᱮ 10ᱴᱤ ᱥᱴᱮᱴ ᱢᱮᱱᱟᱜᱼᱟ᱾ 10ᱴᱤ ᱥᱴᱮᱴ ᱢᱚᱫᱽᱫᱷᱮ ᱟᱵᱚ ᱥᱩᱨ ᱥᱩᱯᱩᱨ ᱯᱩᱲᱥᱤ ᱥᱴᱮᱴ ᱦᱩᱭᱩᱜ ᱠᱟᱱᱟ ᱡᱷᱟᱲᱠᱷᱚᱸᱰ ᱥᱟᱶᱛᱮ ᱩᱲᱤᱥᱥᱟ, ᱚᱱᱟ ᱟᱣᱛᱟ ᱨᱮ ᱢᱮᱱᱟᱜᱼᱟ, ᱢᱮᱱᱠᱷᱟᱱ ᱳᱭᱮᱥᱴ ᱵᱮᱝᱜᱚᱞ ᱫᱚ ᱵᱟᱹᱪᱩᱜ ᱟᱱᱟ᱾ ᱚᱱᱟ ᱞᱟᱹᱜᱩ ᱞᱮᱱᱠᱷᱟᱱ, ᱡᱟᱦᱟᱸ ᱯᱷᱤᱯᱛᱷ ᱥᱤᱰᱩᱞ ᱞᱟᱹᱭ ᱫᱟᱠᱚ, ᱚᱱᱟ ᱞᱟᱹᱜᱩ ᱞᱮᱱᱠᱷᱟᱱ ᱟᱵᱚ ᱥᱟᱱᱛᱟᱲ ᱠᱚ ᱟᱹᱰᱤ ᱜᱮ ᱦᱚᱠ ᱟᱹᱭᱫᱟᱹᱨ ᱠᱚ ᱧᱟᱢᱟ᱾ ᱱᱚᱣᱟ ᱵᱟᱠᱷᱨᱟ ᱛᱮ ᱟᱹᱵᱤᱱᱟᱜ ᱥᱟᱸᱫᱮᱥ? ᱦᱮᱸ, ᱱᱤᱥᱪᱚᱭ᱾ ᱱᱚᱣᱟ ᱯᱨᱚᱛᱷᱚᱢ ᱢᱤᱴᱤᱝ ᱡᱮᱦᱮᱛᱩ ᱦᱩᱭᱩᱜ ᱠᱟᱱᱟ, ᱢᱟᱱᱚᱱᱤᱭᱚ ᱢᱩᱠᱠᱷᱚᱢᱚᱱᱛᱨᱤ ᱛᱚᱠᱷᱚᱱ ᱯᱷᱟᱥᱴ ᱱᱚᱣᱟ ᱥᱤᱰᱩᱞ ᱠᱚ, ᱱᱚᱣᱟ ᱠᱟᱣᱩᱱᱥᱤᱞ ᱢᱤᱴᱤᱝ ᱮ ᱫᱚᱦᱚ ᱟᱠᱟᱫᱼᱟᱭ᱾ ᱛᱚ ᱟᱞᱮ ᱞᱮ ᱞᱟᱹᱭᱟ ᱱᱤᱥᱪᱚᱭ, ᱡᱮᱦᱮᱛᱩ ᱚᱱᱱᱟᱱᱱᱚ ᱥᱴᱮᱴ ᱨᱮ ᱱᱚᱣᱟ ᱞᱟᱹᱜᱩ ᱢᱮᱱᱟᱜᱼᱟ, ᱳᱭᱮᱥᱴ ᱵᱮᱝᱜᱚᱞ ᱦᱚᱸ ᱡᱟᱛᱮ ᱞᱟᱹᱜᱩᱜ ᱢᱟ, ᱠᱟᱨᱚᱱ ᱡᱷᱚᱛᱚ ᱜᱮ ᱟᱞᱳᱪᱚᱱᱟ ᱴᱮᱵᱤᱞ ᱢᱟᱫᱽᱫᱷᱚᱢ ᱛᱮᱜᱮ ᱱᱟᱯᱟᱭᱟ, ᱠᱟᱨᱚᱱ ᱟᱞᱳᱪᱚᱱᱟ ᱴᱮᱵᱤᱞ ᱛᱮᱜᱮ ᱡᱷᱚᱛᱚ ᱥᱚᱢᱚᱥᱥᱟ ᱥᱚᱢᱟᱫᱷᱟᱱᱚᱜᱼᱟ᱾ ᱱᱚᱣᱟ ᱫᱚ ᱟᱵᱚ ᱥᱟᱱᱟᱢ ᱠᱚᱜᱮ ᱵᱚᱱ ᱵᱟᱲᱟᱭᱟ᱾ ᱛᱚ ᱱᱚᱜᱼᱚᱭ ᱡᱮ ᱥᱩᱡᱳᱜᱽ ᱞᱮ ᱧᱟᱢ ᱟᱠᱟᱫᱼᱟ ᱮᱥᱴᱤ ᱠᱚ, ᱟᱞᱮ ᱱᱤᱥᱪᱚᱭ ᱚᱱᱟ ᱠᱚᱫᱚᱞᱮ ᱞᱟᱹᱭᱟ᱾ ᱟᱨ ᱟᱜᱟᱢᱤ ᱫᱤᱱ ᱨᱮ ᱥᱟᱱᱛᱟᱲ ᱠᱚᱣᱟᱜ ᱡᱟᱛᱮ ᱱᱟᱯᱟᱭ ᱦᱩᱭᱩᱜ ᱢᱟ, ᱱᱚᱣᱟ ᱞᱮ ᱱᱤᱥᱪᱚᱭ ᱛᱟᱦᱚᱞᱮ ᱠᱤ ᱟᱞᱮ ᱥᱟᱨ ᱥᱟᱹᱜᱩᱱ ᱢᱟᱦᱟ ᱯᱟᱦᱴᱟ ᱥᱮᱫ ᱠᱷᱚᱱ ᱫᱤᱥᱚᱢ ᱦᱚᱲ ᱠᱚ ᱟᱸᱥ ᱫᱟᱲᱮᱭᱟᱜᱼᱟ ᱠᱚ ᱟᱯᱮ ᱯᱟᱦᱴᱟ ᱥᱮᱫ ᱠᱷᱚᱱ ᱡᱮ ᱯᱷᱤᱯᱛᱷ ᱥᱤᱰᱩᱞ ᱵᱟᱠᱷᱨᱟ ᱛᱮ ᱟᱯᱮ ᱡᱳᱨ ᱟᱲᱟᱝ ᱛᱮ ᱨᱚᱲᱟᱯᱮ? ᱦᱮᱸ, ᱱᱤᱥᱪᱚᱭ ᱟᱸᱥ ᱛᱟᱦᱮᱸ ᱫᱟᱲᱮᱭᱟᱜᱼᱟ᱾ ᱟᱨ ᱟᱞᱮ ᱯᱟᱦᱴᱟ ᱥᱮᱫ ᱠᱷᱚᱱ ᱟᱞᱮ ᱚᱵᱚᱥᱥᱳᱭ ᱞᱮ ᱞᱟᱹᱭᱟ, ᱠᱟᱨᱚᱱ ᱱᱚᱣᱟ ᱛᱚ ᱞᱟᱹᱭ ᱨᱮᱱᱟᱜ ᱫᱚᱨᱠᱟᱨ ᱜᱮ ᱠᱟᱱᱟ᱾ ᱠᱟᱨᱚᱱ ᱚᱱᱱᱟᱱᱱᱚ ᱥᱴᱮᱴ ᱨᱮ ᱞᱟᱹᱜᱩ ᱟᱠᱟᱱᱟ, ᱳᱭᱮᱥᱴ ᱵᱮᱝᱜᱚᱞ ᱦᱚᱸ ᱱᱚᱣᱟ ᱞᱟᱹᱜᱩ ᱨᱮᱱᱟᱜ ᱯᱨᱚᱭᱳᱡᱚᱱ ᱠᱟᱱᱟ᱾ ᱦᱮᱸ, ᱟᱞᱮ ᱞᱮ ᱞᱟᱹᱭᱟ᱾ ᱦᱮᱸ, ᱮᱵᱚᱝ ᱤᱱᱟᱹ ᱠᱷᱟᱹᱛᱤᱨ ᱛᱮᱜᱮ ᱟᱞᱳᱪᱚᱱᱟ ᱦᱚᱸ ᱦᱚᱦᱚ ᱟᱠᱟᱱᱟ᱾ ᱛᱚ ᱥᱟᱵᱷᱟᱵᱤᱠ ᱠᱟᱨᱚᱱ ᱛᱮ ᱱᱚᱣᱟ ᱠᱚ ᱟᱞᱳᱪᱚᱱᱟ ᱨᱟᱠᱟᱵᱼᱟ ᱟᱨ ᱟᱞᱮ ᱦᱚᱸᱞᱮ ᱞᱟᱹᱭᱟ ᱡᱟᱛᱮ ᱦᱩᱭᱩᱜ ᱢᱟ᱾ ᱟᱪᱪᱷᱟ, ᱮᱴᱟᱜ ᱡᱟᱹᱛ ᱠᱚ ᱡᱮᱢᱚᱱ ᱫᱷᱚᱨᱢᱚ ᱢᱮᱱᱟᱜ ᱛᱟᱠᱚᱣᱟ, ᱢᱮᱨᱮᱡᱽ ᱮᱠᱴ ᱢᱮᱱᱟᱜ ᱛᱟᱠᱚᱣᱟ, ᱟᱵᱚᱣᱟᱜ ᱡᱟᱛᱮ ᱢᱤᱫᱴᱤᱡ ᱢᱮᱨᱮᱡᱽ ᱮᱠᱴ ᱯᱞᱟᱥ ᱫᱷᱚᱨᱢᱚ ᱠᱳᱰ ᱦᱚᱸ ᱟᱵᱚ ᱧᱟᱢ ᱢᱟᱵᱚᱱ, ᱱᱚᱣᱟ ᱪᱮᱛᱟᱱ ᱡᱟᱛᱮ ᱥᱮᱱᱴᱨᱟᱞ ᱨᱮ ᱢᱤᱫᱴᱤᱡ ᱯᱨᱮᱥᱟᱨ ᱠᱨᱤᱭᱮᱴ, ᱱᱚᱣᱟ ᱠᱤ ᱟᱯᱮ ᱠᱚ ᱢᱩᱫᱽᱨᱮ ᱱᱚᱝᱠᱟ ᱩᱭᱦᱟᱹᱨ ᱵᱷᱟᱵᱽᱱᱟ? ᱩᱭᱦᱟᱹᱨ ᱵᱷᱟᱵᱽᱱᱟ ᱥᱟᱱᱛᱟᱲ ᱠᱚ ᱵᱷᱤᱛᱤᱨ ᱨᱮ ᱢᱮᱱᱟᱜᱼᱟ, ᱮᱵᱚᱝ ᱵᱟᱨᱮ ᱵᱟᱨᱮ ᱱᱚᱣᱟ ᱢᱤᱫᱴᱟᱝ ᱪᱟᱯ ᱦᱚᱸ ᱠᱟᱱᱟ᱾ ᱡᱮᱦᱮᱛᱩ ᱡᱷᱚᱛᱚ ᱠᱤᱪᱷᱩ ᱜᱮ ᱥᱚᱝᱵᱤᱫᱷᱟᱱ ᱢᱟᱯᱷᱤᱠ ᱛᱮᱜᱮ ᱪᱟᱞᱟᱜᱼᱟ, ᱛᱚ ᱱᱤᱥᱪᱚᱭ ᱱᱚᱣᱟ ᱟᱞᱳᱪᱚᱱᱟ ᱨᱮ ᱟᱞᱮ ᱱᱚᱣᱟ ᱠᱚᱫᱚᱞᱮ ᱞᱟᱹᱭ ᱜᱮᱭᱟ᱾ ᱠᱟᱨᱚᱱ ᱡᱟᱛᱮ ᱥᱟᱱᱛᱟᱲ ᱠᱚᱣᱟᱜ ᱡᱟᱦᱟᱸ ᱫᱷᱚᱨᱢᱚ ᱠᱳᱰ ᱡᱟᱛᱮ ᱧᱟᱢᱚᱜ ᱢᱟ, ᱠᱮᱱᱫᱨᱚ ᱨᱮ ᱯᱨᱮᱥᱟᱨ ᱦᱩᱭᱩᱜᱼᱟ᱾ ᱠᱟᱨᱚᱱ ᱡᱮᱦᱮᱛᱩ ᱵᱷᱟᱨᱚᱛ ᱫᱤᱥᱚᱢ ᱨᱮ ᱥᱟᱱᱛᱟᱲ ᱢᱮᱱᱟᱜ ᱵᱚᱱᱟ, ᱟᱵᱚᱣᱟᱜ ᱠᱳᱰ ᱢᱟ ᱛᱟᱦᱮᱸ ᱫᱚᱨᱠᱟᱨ᱾ ᱦᱮᱸ, ᱱᱚᱣᱟ ᱠᱚᱫᱚ ᱞᱮ ᱞᱟᱹᱭᱟ ᱮᱵᱚᱝ ᱞᱟᱹᱭ ᱨᱮᱱᱟᱜ ᱩᱪᱤᱛ ᱜᱮ ᱠᱟᱱᱟ ᱟᱨ ᱞᱟᱹᱭᱟᱞᱮ᱾ ᱛᱟᱦᱚᱞᱮ ᱟᱸᱥ ᱛᱟᱦᱮᱱᱟᱞᱮ ᱡᱮ 23ᱥᱮ ᱟᱜᱚᱥᱴ 3 ᱵᱟᱡᱮ ᱠᱷᱚᱱ ᱱᱚᱣᱟ ᱟᱵᱚ ᱥᱟᱱᱛᱟᱲ ᱫᱷᱟᱨᱮ ᱛᱮ ᱟᱯᱮ ᱥᱟᱱᱟᱢ ᱠᱚ ᱢᱤᱫ ᱟᱲᱟᱝ ᱛᱮ, ᱢᱤᱫ ᱢᱚᱪᱟ ᱛᱮ, ᱢᱤᱫ ᱠᱟᱛᱷᱟ ᱯᱮ ᱞᱟᱹᱭᱟ, ᱱᱤᱭᱟᱹ ᱟᱸᱥ ᱜᱮ ᱫᱚᱦᱚᱭᱟᱞᱮ᱾ ᱦᱮᱸ, ᱟᱞᱮ ᱥᱟᱱᱟᱢ ᱥᱟᱱᱛᱟᱲ ᱠᱚᱜᱮ ᱡᱩᱢᱤᱫ ᱜᱮᱛᱚ ᱢᱤᱫᱴᱟᱝ ᱢᱟᱨᱟᱝ ᱫᱟᱲᱮ᱾ ᱛᱚ ᱡᱟᱦᱟᱸ ᱠᱷᱚᱱ ᱜᱮᱞᱮ ᱤᱭᱟᱹᱭ ᱠᱟᱱ ᱡᱷᱚᱛᱚ ᱜᱮ ᱥᱟᱱᱛᱟᱲ ᱦᱚᱯᱚᱱ, ᱛᱚ ᱟᱥᱟᱭᱟᱞᱮ ᱥᱟᱱᱛᱟᱲ ᱠᱚ ᱞᱟᱹᱜᱤᱫ ᱡᱩᱢᱤᱫ ᱠᱟᱛᱮᱫ ᱜᱮᱞᱮ ᱞᱟᱹᱭᱟ ᱱᱤᱥᱪᱚᱭ᱾ ᱱᱚᱣᱟ ᱜᱮ ᱟᱞᱮᱭᱟᱜ ᱦᱚᱸ ᱟᱸᱥ, ᱟᱹᱞᱤᱧᱟᱜ ᱦᱚᱸ ᱟᱸᱥ, ᱟᱨ ᱥᱟᱱᱟᱢ ᱥᱟᱱᱛᱟᱲ ᱠᱚᱣᱟᱜ ᱜᱮ ᱱᱚᱣᱟ ᱠᱚᱜᱮ ᱟᱸᱥ ᱢᱮᱱᱟᱜᱼᱟ᱾ ᱩᱱᱠᱩᱣᱟᱜ ᱟᱸᱥ ᱡᱟᱛᱮ ᱢᱮᱴᱟᱜ ᱢᱟ, ᱱᱤᱥᱪᱤᱛ ᱵᱷᱟᱵᱮ ᱱᱚᱣᱟ ᱞᱟᱹᱭᱟᱹᱧ ᱵᱟ ᱟᱞᱮ ᱯᱟᱦᱴᱟ ᱥᱮᱫ ᱠᱷᱚᱱ ᱡᱟᱦᱟᱸᱭ ᱠᱚᱞᱮ ᱱᱚᱣᱟ ᱨᱮᱞᱮ ᱰᱟᱠ ᱞᱮ ᱧᱟᱢ ᱟᱠᱟᱫ, ᱡᱷᱚᱛᱚ ᱜᱮ ᱟᱥᱟ ᱠᱚᱨᱤ ᱞᱮ ᱥᱟᱱᱛᱟᱲ ᱠᱚᱣᱟᱜ ᱱᱟᱯᱟᱭᱚᱜ ᱢᱟ, ᱱᱚᱣᱟ ᱠᱚᱜᱮ ᱞᱮ ᱞᱟᱹᱭᱟ᱾ ᱥᱟᱱᱛᱟᱞ ᱟᱨ ᱥᱟᱱᱛᱟᱞᱤ ᱨᱮᱱᱟᱜ ᱛᱤᱱᱟᱹᱜ ᱦᱟᱞᱚᱛ ᱵᱚᱱ ᱧᱮᱞᱟ? ᱚᱠᱟ ᱯᱚᱱᱚᱛ ᱠᱚᱨᱮ ᱫᱚ ᱥᱟᱱᱛᱟᱞ ᱦᱚᱲ ᱟᱹᱫᱤᱵᱟᱹᱥᱤ ᱥᱟᱱᱛᱟᱞ ᱞᱮᱠᱟᱛᱮ ᱱᱤᱛ ᱦᱚᱸ ᱥᱤᱠᱨᱤᱛᱤ ᱵᱟᱠᱚ ᱧᱟᱢ ᱟᱠᱟᱫᱟ᱾ ᱥᱟᱱᱛᱟᱞᱤ ᱛᱮ ᱚᱞᱚᱜ ᱯᱟᱲᱦᱟᱣ ᱢᱟ ᱠᱩᱠᱢᱩ᱾ ᱟᱫᱚᱢ ᱯᱚᱱᱚᱛ ᱠᱚᱨᱮ ᱫᱚ ᱥᱟᱱᱛᱟᱞ ᱦᱚᱯᱚᱱ ᱥᱤᱠᱨᱤᱛᱤ ᱠᱚ ᱧᱟᱢ ᱟᱠᱟᱫ ᱨᱮᱦᱚᱸ ᱩᱱᱠᱩᱣᱟᱜ ᱥᱤᱠᱨᱤᱛᱤ ᱥᱟᱠᱟᱢ, ᱩᱯᱨᱩᱢ ᱥᱟᱠᱟᱢ ᱠᱩᱢᱵᱽᱲᱩᱜ ᱠᱟᱱ ᱛᱟᱠᱚᱣᱟ᱾ ᱥᱟᱱᱛᱟᱞᱤ ᱛᱮ ᱚᱞᱚᱜ ᱯᱟᱲᱦᱟᱣ ᱮᱛᱚᱦᱚᱵ ᱟᱠᱟᱱᱟ, ᱢᱮᱱᱠᱷᱟᱱ ᱯᱚᱨᱤᱠᱟᱴᱷᱟᱢᱳ, ᱥᱤᱞᱮᱵᱟᱥ, ᱯᱩᱛᱷᱤ ᱯᱚᱛᱨᱚ ᱠᱚᱨᱮᱱᱟᱜ ᱦᱟᱞᱚᱛ ᱟᱹᱰᱤ ᱵᱮᱵᱟᱹᱲᱤᱡ ᱜᱮ᱾ ᱚᱠᱟ ᱯᱚᱱᱚᱛ ᱠᱚᱨᱮ ᱫᱚ ᱥᱟᱱᱛᱟᱞ ᱦᱚᱯᱚᱱ ᱠᱚ ᱥᱟᱱᱛᱟᱞᱤ ᱚᱞᱪᱤᱠᱤ ᱟᱛᱮᱫ ᱟᱹᱰᱤ ᱜᱚᱨᱚᱵ ᱠᱚ ᱥᱚᱫᱚᱨ ᱨᱮᱦᱚᱸ, ᱥᱚᱨᱠᱟᱨ ᱠᱟᱹᱢᱤ ᱚᱪᱚ ᱵᱤᱫᱟᱹᱞ ᱨᱮ ᱟᱹᱰᱤ ᱜᱮ ᱞᱮᱝᱲᱚᱡ ᱨᱮᱱᱟᱜ ᱱᱤᱥᱟᱱ ᱜᱮ ᱡᱷᱟᱞᱠᱟᱜ ᱠᱟᱱᱟ᱾ ᱟᱨ ᱚᱠᱟ ᱯᱚᱱᱚᱛ ᱫᱚ ᱟᱹᱫᱤᱵᱟᱹᱥᱤ ᱥᱟᱱᱛᱟᱲ ᱠᱚ ᱟᱯᱲᱮᱭᱟ ᱢᱮᱱᱛᱮ ᱵᱚ ᱜᱚᱨᱚᱵ ᱡᱚᱝ, ᱨᱟᱹᱥᱠᱟᱹ ᱡᱚᱝ, ᱚᱸᱰᱮ ᱫᱚ ᱥᱟᱱᱛᱟᱞ ᱟᱨ ᱥᱟᱱᱛᱟᱞᱤ ᱨᱮᱱᱟᱜ ᱦᱟᱞᱚᱛ ᱚᱠᱟ ᱞᱮᱠᱟ, ᱚᱱᱟ ᱫᱚ ᱞᱟᱹᱭ ᱯᱟᱥᱱᱟᱣ ᱨᱮᱱᱟᱜ ᱞᱟᱹᱠᱛᱤ ᱜᱮ ᱵᱟᱝ ᱦᱩᱭ ᱟᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱜᱷᱟᱴᱥᱤᱞᱟ ᱠᱚᱞᱮᱡᱽ ᱨᱮ ᱥᱟᱱᱛᱟᱞᱤ ᱢᱟᱪᱮᱫ ᱵᱟᱝ ᱠᱷᱟᱹᱛᱤᱨ 20 ᱟᱜᱚᱥᱴ 2021 ᱢᱟᱹᱦᱤᱛ ᱦᱤᱞᱳᱜ ᱠᱚᱞᱮᱡᱽ ᱨᱮᱱᱟᱜ ᱜᱮᱴ ᱵᱚᱱᱫᱚ ᱠᱟᱛᱮᱫ ᱩᱯᱚᱡᱟᱹᱛᱤ ᱪᱷᱟᱛᱨᱚ ᱤᱭᱩᱱᱤᱭᱚᱱ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱟᱱᱫᱳᱞᱚᱱ ᱠᱮᱜᱼᱟ ᱠᱚ᱾ ᱚᱡᱮ ᱫᱚ ᱱᱚᱣᱟ ᱜᱮ, ᱛᱤᱱ ᱦᱟᱹᱵᱤᱡ ᱥᱟᱱᱛᱟᱞᱤ ᱵᱤᱵᱷᱟᱜᱽ ᱨᱮᱱᱟᱜ ᱨᱮᱸᱜᱮᱡ ᱜᱮ ᱵᱟᱝ ᱢᱮᱴᱟᱜᱼᱟ, ᱩᱱ ᱦᱟᱹᱵᱤᱡ ᱠᱟᱹᱢᱤ ᱦᱚᱨᱟ ᱠᱚ ᱪᱟᱞᱟᱣ ᱤᱫᱤᱭᱟ᱾ ᱵᱟᱲᱟᱭ ᱧᱟᱢ ᱟᱠᱟᱱᱟ, ᱱᱚᱣᱟ ᱮᱴᱠᱮᱴᱚᱬᱮ ᱟᱹᱰᱤ ᱫᱤᱱ ᱠᱷᱚᱱ ᱦᱩᱭ ᱦᱤᱡᱩᱜ ᱠᱟᱱᱟ ᱢᱮᱱᱛᱮ᱾ ᱧᱩᱛᱩᱢ ᱛᱮᱫ ᱥᱟᱱᱛᱟᱞᱤ ᱵᱤᱵᱷᱟᱜᱽ ᱠᱚ ᱠᱷᱩᱞᱟᱹᱣ ᱟᱠᱟᱫᱟ, ᱢᱮᱱᱠᱷᱟᱱ ᱯᱟᱲᱦᱟᱣ ᱫᱚ ᱮᱠᱟᱞ ᱜᱮ ᱵᱟᱝ ᱦᱩᱭ ᱟᱠᱟᱱᱟ᱾ ᱛᱤᱱᱟᱹᱜ ᱩᱥᱟᱹᱨᱟ ᱦᱩᱭ ᱫᱟᱲᱮᱭᱟᱜᱼᱟ, ᱱᱟᱯᱟᱭ ᱵᱮᱵᱚᱥᱛᱟ ᱦᱟᱛᱟᱣ ᱢᱟ, ᱟᱨ ᱵᱟᱝᱠᱷᱟᱱ ᱚᱞᱚᱜ ᱯᱟᱲᱦᱟᱣ ᱨᱮᱱᱟᱜ ᱟᱹᱰᱤ ᱛᱮᱫ ᱜᱮ ᱫᱟᱨᱦᱟ ᱫᱟᱜ ᱨᱮ ᱵᱚᱦᱮᱞ ᱪᱟᱵᱟᱜᱼᱟ᱾ ᱦᱩᱭᱩᱜ ᱢᱟ, ᱛᱚᱵᱮ ᱮᱱᱟᱝ ᱛᱚ ᱯᱨᱚᱪᱟᱨᱚᱜᱼᱟ᱾ ᱟᱨ ᱟᱵᱚ ᱤᱭᱩᱡᱽ ᱮᱫᱟ ᱵᱚ ᱠᱷᱟᱹᱞᱤ ᱥᱳᱥᱟᱞ ᱢᱤᱰᱤᱭᱟ ᱠᱮ यूज नहीं जानते, खाली फेसबुक और व्हाट्सएप चला रहे हैं। इसको यूज कीजिए, अपने माध्यम से सबको बताइए कि नहीं, घाटशिला कॉलेज में आज क्या हो रहा है स्टूडेंट लोग के साथ। हमारा भविष्य अंधकारमय है। आज हमको टीचर नहीं दिया जा रहा, हम पढ़ेंगे नहीं तो क्या करेंगे? घास छीलेंगे? क्या करने आते हैं हम लोग कॉलेज में? पढ़ने के लिए। तो पढ़ाई करने आते तो टीचर नहीं रहेगा तो कैसे पढ़ाई होगा हमारा? यहाँ संथाली के लिए इतना सारा स्टूडेंट है, बंगाली के लिए यहाँ प्रोफेसर दिया है, यहाँ पर संथाली के लिए कोई ᱯᱚᱥᱪᱤᱢ ᱢᱮᱫᱽᱱᱤᱯᱩᱨ ᱡᱮᱞᱟ ᱥᱟᱞᱵᱚᱱᱤ ᱵᱞᱚᱠ 8 ᱱᱚᱢᱵᱚᱨ ᱜᱚᱨᱢᱟᱞ ᱜᱨᱟᱢ ᱯᱚᱧᱪᱟᱭᱮᱛ ᱢᱮᱱᱫᱚ ᱢᱟᱛᱠᱚᱢᱵᱤᱨ ᱴᱚᱴᱷᱟ ᱨᱮ ᱯᱚᱱᱚᱛ ᱥᱚᱨᱠᱟᱨᱟᱜ ᱫᱩᱣᱟᱹᱨ ᱨᱮ ᱥᱚᱨᱠᱟᱨ ᱠᱟᱹᱢᱤ ᱦᱚᱨᱟ ᱠᱟᱛᱷᱟ ᱦᱚᱸ ᱢᱟᱨᱩᱛᱤ ᱜᱟᱹᱰᱤ ᱟᱱᱛᱮ ᱪᱮᱫ ᱪᱮᱫ ᱯᱚᱨᱤᱥᱮᱵᱟ ᱧᱟᱢᱚᱜᱼᱟ, ᱫᱩᱣᱟᱹᱨ ᱥᱚᱨᱠᱟᱨ ᱠᱟᱹᱢᱤ ᱦᱚᱨᱟ ᱯᱚᱱᱛᱷᱟ ᱨᱮ ᱚᱱᱟ ᱠᱟᱛᱷᱟ ᱠᱟᱛᱷᱟ ᱦᱚᱸ ᱩᱴᱤ ᱩᱴᱤ ᱥᱟᱱᱛᱟᱲᱤ ᱯᱟᱹᱨᱥᱤ ᱛᱮᱠᱚ ᱞᱟᱹᱭ ᱩᱪᱷᱟᱹᱱ ᱠᱮᱜᱼᱟ᱾ ᱱᱚᱝᱠᱟ ᱫᱚ ᱯᱚᱥᱪᱤᱢ ᱢᱮᱫᱽᱱᱤᱯᱩᱨ ᱡᱮᱞᱟ ᱴᱚᱴᱷᱟ ᱠᱚᱨᱮ ᱫᱚ ᱟᱹᱰᱤ ᱠᱚᱢ ᱜᱮ ᱧᱮᱞ ᱟᱠᱟᱱᱟ᱾ ᱱᱚᱣᱟ ᱞᱟᱦᱟᱨᱮ ᱢᱟᱛᱠᱚᱢ ᱯᱤᱲ 8 ᱱᱚᱢᱵᱚᱨ ᱜᱚᱲᱢᱟᱞ ᱜᱨᱟᱢ ᱯᱚᱧᱪᱟᱭᱮᱛ ᱨᱮᱱᱟᱜ ᱧᱩᱛᱩᱢ ᱥᱟᱱᱛᱟᱲᱤ ᱚᱞᱪᱤᱠᱤ ᱟᱠᱷᱚᱨ ᱛᱮ ᱚᱞ ᱦᱚᱪᱚ ᱟᱠᱟᱫᱟ ᱠᱚ᱾ ᱜᱨᱟᱢ ᱯᱚᱧᱪᱟᱭᱮᱛ ᱚᱯᱷᱤᱥ ᱚᱲᱟᱜ ᱵᱷᱤᱛᱤᱨ ᱨᱮ ᱟᱵᱚ ᱠᱚᱨᱮᱱ ᱟᱹᱜᱤᱞ ᱵᱤᱨᱟᱹᱫᱤᱞᱟᱹ ᱦᱩᱞ ᱫᱤᱲᱦᱤ ᱵᱤᱨ ᱵᱟᱱᱴᱟ, ᱚᱱᱚᱞᱤᱭᱟᱹ ᱚᱱᱚᱬᱦᱤᱭᱟᱹ, ᱥᱟᱱᱛᱟᱲᱤ ᱪᱤᱠᱤ ᱥᱤᱨᱡᱚᱱᱤᱭᱟᱹ ᱠᱚᱣᱟᱜ ᱯᱷᱳᱴᱳ ᱪᱤᱛᱟᱹᱨ ᱞᱟᱜᱟᱣ, ᱚᱞ ᱤᱛᱩᱱ ᱟᱥᱲᱟ ᱛᱮ ᱯᱨᱟᱭᱢᱟᱨᱤ ᱥᱠᱩᱞ ᱠᱚᱨᱮᱱᱟᱜ ᱧᱩᱛᱩᱢ ᱠᱚ ᱥᱟᱱᱛᱟᱲᱤ ᱟᱠᱷᱚᱨ ᱛᱮ ᱚᱞ ᱦᱚᱪᱚ ᱟᱠᱟᱫᱟ ᱠᱚ᱾ ᱵᱤᱨ ᱵᱟᱱᱴᱟ ᱦᱩᱞᱜᱟᱹᱨᱤᱭᱟᱹ ᱛᱟᱠᱚᱣᱟᱜ ᱟᱨ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩ, ᱥᱟᱱᱛᱟᱲᱤ ᱟᱠᱷᱚᱨ ᱥᱤᱨᱡᱚᱱᱤᱭᱟᱹ ᱯᱚᱱᱰᱤᱛ ᱨᱚᱜᱷᱩᱱᱟᱛᱷ ᱢᱩᱨᱢᱩ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱛᱟᱠᱚᱣᱟᱜ ᱢᱮᱲ ᱢᱩᱴᱷᱟᱹᱱ ᱥᱚᱨᱠᱟᱨᱤ ᱠᱷᱚᱨᱚᱪ ᱠᱷᱚᱨᱪᱟ ᱛᱮ ᱵᱮᱱᱟᱣ ᱠᱟᱛᱮ ᱛᱷᱟᱯᱚᱱ ᱨᱮᱱᱟᱜ ᱫᱟᱹᱵᱤ ᱢᱮᱢᱳᱨᱮᱱᱰᱟᱢ ᱫᱟᱹᱵᱤ ᱥᱟᱠᱟᱢ ᱦᱚᱸ ᱢᱮᱫᱽᱱᱤᱯᱩᱨ ᱵᱤᱫᱷᱟᱱ ᱥᱚᱵᱷᱟ ᱨᱤᱱᱤᱡ ᱵᱤᱫᱷᱟᱭᱤᱠᱟ ᱡᱩᱱ ᱢᱟᱞᱤᱭᱟ ᱠᱚ ᱮᱢ ᱠᱟᱣᱫᱮᱭᱟ᱾ ᱠᱳᱵᱷᱤᱰ ᱟᱹᱨᱤ ᱢᱟᱱᱟᱣ ᱵᱟᱛᱟᱣ, ᱠᱳᱵᱷᱤᱰ ᱨᱮᱱᱟᱜ ᱴᱤᱠᱟᱹ ᱦᱟᱛᱟᱣ ᱠᱟᱛᱷᱟ ᱦᱚᱸ ᱩᱱᱨᱮ ᱱᱚᱝᱠᱟ ᱜᱮ ᱥᱟᱱᱛᱟᱲᱤ ᱯᱟᱹᱨᱥᱤ ᱟᱲᱟᱝ ᱛᱮ ᱚᱱᱟ ᱴᱚᱴᱷᱟ ᱨᱮ ᱞᱟᱹᱭ ᱩᱪᱷᱟᱹᱱ ᱞᱮᱱᱟ, ᱢᱟᱛᱠᱚᱢ ᱯᱤᱲ ᱨᱮᱱᱟᱜ ᱥᱟᱱᱟᱢ ᱫᱟᱨᱣᱟ ᱠᱚᱨᱮ ᱜᱮ᱾ ᱚᱱᱟ ᱞᱟᱹᱜᱤᱫ ᱛᱮᱫᱚ ᱵᱷᱚᱸᱡᱽ ᱢᱩᱠᱩᱞ ᱛᱤᱨᱤ ᱨᱮ ᱢᱮᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱛᱠᱚᱢ ᱯᱤᱲ ᱨᱮᱱ ᱯᱟᱨᱜᱟᱱᱟ, ᱢᱟᱹᱡᱷᱤ ᱠᱟᱹᱢᱤᱭᱟᱹ, ᱟᱹᱛᱩ ᱢᱟᱹᱡᱷᱤ ᱟᱨ ᱩᱱᱠᱩ ᱠᱚᱨᱮᱱ ᱥᱟᱯᱟᱵ ᱛᱤ ᱠᱚᱣᱟᱜ ᱱᱚᱣᱟ ᱠᱚ ᱦᱚᱛᱮᱡ ᱛᱮ ᱟᱹᱰᱤ ᱛᱮᱫ ᱠᱟᱡᱟᱠ ᱞᱟᱲᱟᱣᱱᱟ ᱟᱸᱫᱳᱲ ᱨᱮᱱᱟᱜ ᱮᱱᱮᱢ ᱢᱮᱱᱟᱜ ᱛᱟᱠᱚᱣᱟ᱾ ᱯᱚᱥᱪᱤᱢ ᱢᱮᱫᱽᱱᱤᱯᱩᱨ ᱡᱮᱞᱟ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ ᱥᱟᱶᱛᱮ ᱠᱮᱢᱮᱨᱟ ᱯᱟᱹᱨᱩᱠᱷᱤᱭᱟᱹ ᱵᱷᱚᱵᱟᱱᱤ ᱥᱚᱝᱠᱚᱨ ᱢᱟᱱᱰᱤ ᱛᱟᱹᱠᱤᱱᱟᱜ ᱛᱩᱢᱟᱹᱞ ᱠᱷᱚᱵᱚᱨ ᱵᱚᱱ ᱧᱮᱞ ᱞᱮᱜᱮ᱾ ᱥᱟᱯᱲᱟᱣ ᱟᱠᱟᱱᱟ᱾ ᱚᱱᱟ ᱠᱮᱢᱯ ᱨᱮ ᱟᱹᱰᱤ ᱞᱮᱠᱟᱱ ᱯᱚᱨᱤᱥᱮᱵᱟ ᱧᱟᱢᱚᱜ ᱠᱟᱱᱟ᱾ ᱜᱳᱲᱢᱟᱞ, ᱫᱚᱦᱚ, ᱠᱷᱚᱲᱤᱠᱟᱥᱩᱞᱤ, ᱥᱟᱣᱲᱟ, ᱱᱚᱱᱟᱥᱳᱞ ᱥᱚᱝᱥᱚᱫ ᱨᱮᱱ ᱡᱟᱦᱟᱸᱭ ᱠᱚ ᱯᱚᱨᱤᱥᱮᱵᱟ ᱵᱟᱝᱯᱮ ᱧᱟᱢ ᱟᱠᱟᱫᱟ, ᱩᱱᱠᱩ ᱠᱚᱫᱚ 19 ᱟᱜᱚᱥᱴ ᱵᱨᱤᱦᱚᱥᱯᱚᱛᱤᱵᱟᱨ ᱜᱳᱲᱢᱟᱞ ᱡᱩᱱᱤᱭᱟᱨ ᱦᱟᱭ ᱥᱠᱩᱞ ᱨᱮ ᱞᱚᱜᱚᱱ ᱞᱚᱜᱚᱱ ᱚᱠᱛᱚ ᱱᱟᱹᱯᱤᱛ ᱥᱚᱦᱚᱨ ᱥᱮᱴᱮᱨ ᱞᱟᱹᱜᱤᱫ ᱱᱮᱦᱚᱨ ᱦᱩᱭᱩᱜ ᱠᱟᱱᱟ᱾ ᱵᱷᱟᱨᱚᱛ ᱫᱤᱥᱚᱢ ᱥᱩᱢᱩᱝ ᱫᱚ ᱪᱮᱫᱟᱜ, ᱫᱷᱟᱹᱨᱛᱤ ᱨᱮᱱ ᱥᱟᱱᱛᱟᱲ ᱦᱚᱲ ᱦᱚᱯᱚᱱ ᱡᱷᱟᱲᱜᱨᱟᱢ ᱡᱮᱞᱟ ᱨᱮᱱᱟᱜ ᱠᱟᱢᱟᱨᱵᱟᱸᱫᱤ ᱟᱛᱳ ᱟᱨ ᱥᱤᱞᱫᱟᱹ ᱯᱟᱴᱟᱵᱤᱸᱫᱟᱹ ᱯᱚᱨᱚᱵᱽ ᱧᱩᱛᱩᱢ ᱫᱚᱠᱚ ᱟᱸᱡᱚᱢ ᱟᱠᱟᱫᱟ᱾ ᱥᱮᱱ ᱦᱚᱸᱠᱚ ᱥᱮᱱ ᱟᱠᱟᱱᱟ ᱟᱭᱢᱟ ᱠᱚᱜᱮ᱾ ᱠᱟᱢᱟᱨᱵᱟᱸᱫᱤ ᱥᱮᱱ ᱠᱟᱛᱮᱫ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱨᱮ ᱫᱷᱩᱯ ᱫᱷᱩᱲᱟᱹ ᱟᱛᱟᱝ ᱡᱮᱨᱮᱫ ᱠᱟᱛᱮᱫ, ᱵᱟᱦᱟ ᱢᱟᱞᱟ ᱟᱨᱟᱣ ᱠᱟᱛᱮᱫ ᱜᱚᱰ ᱡᱚᱦᱟᱨ ᱛᱟᱭᱚᱢ ᱠᱚᱵᱤᱭᱟᱜ ᱢᱩᱴᱷᱟᱹᱱ ᱥᱮᱫ ᱠᱚᱭᱚᱜ ᱞᱮᱠᱷᱟᱱ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ ᱢᱟᱱᱛᱟᱨ ᱛᱮ ᱪᱮᱴᱷᱟ ᱠᱮᱴᱮᱡ ᱦᱚᱲᱢᱚ ᱢᱚᱱᱮ ᱨᱮ ᱡᱩᱫᱟᱹ ᱢᱤᱫ ᱫᱟᱲᱮᱭ ᱥᱟᱨᱥᱟᱣ ᱜᱮᱛᱟᱢᱟ᱾ ᱚᱱᱠᱟᱜᱮ ᱯᱟᱛᱟᱵᱤᱸᱫᱟᱹ ᱯᱟᱛᱟ ᱴᱟᱺᱰᱤ ᱨᱮ ᱯᱟᱛᱟ ᱮᱱᱮᱡ ᱨᱟᱹᱥᱠᱟᱹ ᱨᱩᱥᱤᱠᱟ ᱠᱚᱣᱟᱜ ᱛᱟᱞᱟ ᱥᱮᱫ ᱮᱢ ᱵᱚᱞᱚ ᱮᱢᱟᱱ ᱞᱮᱠᱷᱟᱱ ᱦᱚᱲᱢᱚ ᱢᱚᱱᱮ ᱡᱤᱣᱤ ᱨᱮ ᱮᱠᱟᱞ ᱜᱮ ᱨᱟᱹᱥᱠᱟᱹ ᱥᱮᱛᱮ ᱧᱟᱢ ᱜᱮᱭᱟ᱾ ᱠᱟᱢᱟᱨᱵᱟᱸᱫᱤ ᱥᱮᱱᱚᱜ ᱨᱮᱫᱚ ᱥᱤᱞᱫᱟᱹᱢ ᱡᱟᱫᱽᱜᱚᱭ ᱜᱮᱭᱟ᱾ ᱯᱟᱛᱟᱵᱤᱸᱫᱟᱹ ᱯᱟᱛᱟ ᱪᱟᱞᱟᱜ ᱨᱮᱦᱚᱸ ᱥᱤᱞᱫᱟᱹ ᱨᱮᱱᱟᱜ ᱛᱟᱨᱟᱥ ᱛᱟᱨᱠᱚᱣᱟᱢᱟ᱾ ᱚᱱᱟ ᱥᱤᱞᱫᱟᱹ ᱨᱮ ᱟᱨᱦᱚᱸ ᱱᱟᱢᱰᱟᱠ ᱥᱮ ᱧᱩᱛᱩᱢᱟᱱᱟᱜ ᱠᱟᱱ ᱨᱮᱦᱚᱸ, ᱚᱱᱟ ᱫᱚ ᱟᱭᱢᱟ ᱥᱟᱱᱛᱟᱲ ᱦᱚᱲ ᱴᱷᱮᱱ ᱚᱱᱟ ᱰᱚᱜᱚᱨ ᱫᱚ ᱵᱟᱝ ᱵᱟᱲᱟᱭᱟᱱᱟᱜ ᱜᱮ ᱦᱩᱭ ᱜᱚᱛᱮᱡ ᱠᱚᱜᱼᱟ᱾ ᱚᱱᱟ ᱫᱚ ᱥᱤᱞᱫᱟᱹ ᱦᱟᱴ᱾ ᱟᱫᱚ ᱫᱚᱢᱮ ᱦᱟᱴ ᱵᱚᱱ ᱥᱮᱱ ᱟᱠᱟᱱ ᱨᱮᱦᱚᱸ, ᱚᱱᱟ ᱦᱟᱴ ᱨᱮᱱᱟᱜ ᱡᱟᱫᱽᱜᱚ ᱫᱚ ᱠᱟᱹᱴᱤᱡ ᱥᱟᱱᱛᱟᱲ ᱥᱟᱱᱛᱟᱲ ᱜᱮ᱾ ᱥᱟᱱᱛᱟᱲᱟᱜ ᱡᱤᱭᱚᱱ ᱦᱟᱨᱟ ᱨᱮ ᱡᱚᱯᱲᱟᱣ ᱞᱮᱠᱟᱱᱟᱜ ᱜᱮ᱾ ᱵᱮᱨᱮᱞ ᱥᱟᱨᱡᱚᱢ ᱥᱟᱠᱟᱢ, ᱵᱮᱨᱮᱞ ᱥᱟᱨᱡᱚᱢ ᱯᱟᱛᱲᱟ, ᱵᱮᱨᱮᱞ ᱥᱟᱨᱡᱚᱢ ᱫᱟᱹᱛᱟᱹᱱᱤ, ᱩᱫ, ᱯᱩᱴᱠᱟᱹ, ᱨᱚᱦᱚᱲ ᱦᱟᱹᱠᱩ, ᱨᱚᱦᱚᱲ ᱡᱤᱞ, ᱟᱢᱥᱤ, ᱡᱚᱡᱚ, ᱨᱟᱹᱱᱩ, ᱨᱟᱹᱱᱩ ᱨᱮᱦᱮᱫ ᱨᱟᱱ, ᱥᱚᱥᱚ, ᱨᱚᱞ, ᱛᱮᱨᱮᱞ, ᱛᱟᱨᱚᱵ᱾ ᱱᱮᱛᱟᱨ ᱢᱟ ᱟᱹᱰᱤ ᱡᱟᱹᱥᱛᱤ ᱵᱷᱟᱱᱰᱨᱳ ᱵᱮᱞᱮ ᱧᱟᱢᱚᱜ ᱠᱟᱱᱟ, 5 ᱴᱟᱠᱟ ᱠᱷᱟᱞᱟᱜ᱾ ᱡᱚᱢ ᱦᱚᱸᱢ ᱡᱚᱢ ᱫᱟᱲᱮᱭᱟᱜᱼᱟ, ᱚᱲᱟᱜ ᱦᱚᱸᱢ ᱤᱫᱤ ᱫᱟᱲᱮᱭᱟᱜᱼᱟ᱾ ᱥᱟᱱᱛᱟᱲ ᱜᱚᱜᱚ ᱛᱟᱠᱚ ᱜᱮᱠᱚ ᱟᱹᱠᱷᱨᱤᱧ ᱮᱫᱟ᱾ ᱦᱟᱴ ᱫᱚ ᱡᱟᱣ ᱥᱩᱠᱩᱞᱵᱟᱨ ᱨᱮ᱾ ᱚᱱᱛᱮ ᱥᱩᱠᱩᱞᱵᱟᱨ ᱵᱚᱱ ᱪᱟᱞᱟᱣ ᱜᱚᱛᱮᱡ ᱞᱮᱱᱠᱷᱟᱱ ᱥᱤᱞᱫᱟᱹ ᱦᱟᱴ ᱦᱤᱨᱤ ᱫᱚ ᱟᱞᱚ ᱵᱚᱱ ᱦᱤᱲᱤᱧ ᱢᱟ᱾ ᱵᱟᱝ ᱨᱮᱫᱚ ᱚᱱᱛᱮ ᱪᱟᱞᱟᱣ ᱵᱚᱱ ᱞᱟᱹᱭᱮᱫ ᱠᱷᱟᱱ ᱮᱠᱟᱞ ᱥᱩᱠᱩᱞᱵᱟᱨ ᱨᱮᱜᱮ ᱠᱟᱹᱢᱤ ᱦᱚᱨᱟ ᱫᱚᱵᱚᱱ ᱫᱚᱦᱚᱭ ᱢᱟ ᱵᱟᱲᱮ᱾ ᱥᱤᱞᱫᱟᱹ ᱦᱟᱴ ᱨᱮ ᱠᱤᱨᱤᱧ ᱟᱹᱠᱷᱨᱤᱧ ᱥᱟᱶ ᱥᱤᱞᱫᱟᱹ ᱫᱤᱥᱚᱢ ᱨᱮᱱ ᱢᱟᱹᱭ ᱫᱟᱹᱭ ᱛᱟᱠᱚᱣᱟᱜ ᱯᱷᱨᱤ ᱛᱮ ᱯᱮᱲᱟ ᱥᱟᱹᱜᱟᱹᱭ ᱟᱛᱮᱫ ᱥᱤᱵᱤᱞ ᱥᱚᱲᱚᱢ ᱨᱚᱲ ᱞᱟᱸᱫᱟ ᱡᱤᱭᱚᱱ ᱵᱷᱳᱨ ᱫᱤᱥᱟᱹ ᱛᱟᱦᱮᱱ ᱜᱮᱭᱟ ᱮᱠᱟᱞ ᱜᱮ᱾ ᱥᱤᱞᱫᱟᱹ ᱦᱟᱴ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱦᱟᱨᱠᱮᱛ ᱥᱟᱥᱮᱛ ᱥᱟᱦᱟᱣ ᱠᱟᱛᱮᱫ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱥᱤᱧ ᱧᱤᱫᱟᱹ ᱥᱮᱨᱢᱟ ᱞᱟᱛᱟᱨ ᱨᱮ ᱥᱤᱛᱩᱝ ᱫᱟᱜ ᱡᱟᱹᱯᱩᱫ ᱨᱮ ᱞᱚᱦᱚᱫ ᱠᱟᱛᱮᱫ ᱦᱚᱸ ᱦᱚᱲ ᱟᱹᱰᱤ ᱡᱮᱞᱮᱧ ᱞᱟᱭᱤᱱ ᱨᱮ᱾ ᱤᱝᱨᱮᱡᱤ 19 ᱟᱜᱚᱥᱴ 2021 ᱦᱤᱞᱳᱜ ᱟᱹᱭᱩᱵ 9 ᱵᱟᱡᱟ ᱚᱠᱛᱮ ᱩᱱᱠᱩ ᱥᱟᱞᱟᱜ ᱨᱚᱯᱚᱲ ᱦᱩᱭᱱᱟ᱾ ᱫᱚᱥᱟᱨ ᱦᱤᱞᱳᱜ 20 ᱟᱜᱚᱥᱴ 2021 ᱦᱤᱞᱳᱜ ᱥᱮᱛᱟᱜ ᱵᱮᱲᱟ ᱟᱨᱦᱚᱸ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱞᱟᱭᱤᱱ ᱨᱮ ᱛᱤᱸᱜᱩ ᱟᱠᱟᱱ ᱩᱱᱠᱩ ᱦᱚᱲ ᱥᱟᱞᱟᱜ ᱥᱮᱱ ᱠᱟᱛᱮᱫ ᱨᱚᱯᱚᱲ ᱦᱩᱭᱱᱟ᱾ ᱧᱤᱫᱟᱹ ᱵᱮᱲᱟ ᱟᱯᱮ ᱠᱚ ᱡᱟᱦᱟᱸ ᱧᱮᱧᱮᱞ ᱠᱚ ᱦᱮᱡ ᱞᱮᱱᱟ, ᱛᱮᱞᱟ ᱨᱮᱫᱚ ᱢᱤᱫᱴᱟᱝ ᱜᱮ, ᱟᱢ ᱜᱮᱛᱚᱢ ᱦᱮᱡ ᱞᱮᱱᱟ᱾ ᱤᱱᱟᱹ ᱛᱟᱭᱚᱢ ᱢᱤᱫ ᱥᱟᱞᱵᱚᱱᱤ ᱨᱳᱜᱤ ᱠᱚᱞᱭᱟᱱ ᱥᱚᱢᱤᱛᱤ ᱨᱤᱱᱤᱡ ᱥᱚᱫᱚᱥᱥᱚᱣᱟᱜ ᱞᱩᱛᱩᱨ ᱨᱮ ᱱᱚᱣᱟ ᱠᱟᱛᱷᱟ ᱯᱷᱳᱱ ᱛᱮ ᱛᱟᱨᱠᱚ ᱦᱩᱭᱱᱟ᱾ ᱩᱱᱤ ᱜᱮ ᱛᱟᱭᱚᱢ ᱛᱮ ᱵᱤᱰᱤᱳ, ᱥᱟᱞᱵᱚᱱᱤ ᱛᱷᱟᱱᱟ ᱨᱤᱱᱤᱡ ᱟᱭᱥᱤ, ᱠᱷᱩᱫᱨᱚ ᱟᱨ ᱠᱩᱴᱤᱨ ᱥᱤᱞᱯᱚ ᱟᱨ ᱥᱟᱞᱵᱚᱱᱤ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱥᱨᱤᱠᱟᱱᱛᱚ ᱢᱟᱦᱟᱛᱚ, ᱥᱟᱞᱵᱚᱱᱤ ᱦᱟᱥᱯᱟᱛᱟᱞ ᱨᱳᱜᱤ ᱠᱚᱞᱭᱟᱱ ᱥᱚᱢᱤᱛᱤ ᱨᱮᱱ ᱮᱴᱟᱜ ᱟᱨ ᱢᱤᱫ ᱥᱚᱫᱚᱥᱥᱚ, ᱥᱟᱞᱵᱚᱱᱤ ᱜᱨᱟᱢᱤᱱ ᱦᱟᱥᱯᱟᱛᱟᱞ ᱨᱮᱱ ᱵᱤᱮᱢᱳᱮᱭᱤᱪ ᱠᱚ ᱯᱷᱳᱱ ᱠᱟᱛᱮ ᱞᱟᱹᱭ ᱤᱪᱟᱹᱲ ᱠᱟᱛᱮ ᱠᱳᱵᱷᱤᱰ ᱵᱷᱮᱠᱥᱤᱱ ᱦᱟᱛᱟᱣ ᱠᱚ ᱦᱮᱡ ᱟᱠᱟᱱ ᱦᱚᱲᱟᱜ ᱵᱟᱹᱲᱤᱡ ᱦᱟᱞᱚᱛ ᱠᱟᱛᱷᱟ ᱵᱟᱲᱟᱭ ᱦᱚᱪᱚ ᱦᱩᱭᱱᱟ᱾ ᱥᱟᱨ ᱥᱟᱹᱜᱩᱱ ᱠᱷᱚᱵᱚᱨᱤᱭᱟᱹᱣᱟᱜ ᱠᱮᱢᱮᱨᱟ ᱧᱮᱞᱛᱮ ᱨᱳᱜᱤ ᱠᱚᱞᱭᱟᱱ ᱥᱚᱢᱤᱛᱤ ᱨᱮᱱ ᱵᱟᱨ ᱦᱚᱲ ᱥᱚᱫᱚᱥᱥᱚ, ᱥᱟᱞᱵᱚᱱᱤ ᱛᱷᱟᱱᱟ ᱨᱮᱱ ᱟᱭᱥᱤ, ᱵᱤᱫᱷᱟᱭᱚᱠ ᱟᱨ ᱢᱚᱱᱛᱨᱤ ᱠᱚ ᱥᱮᱴᱮᱨ ᱠᱟᱛᱮ ᱱᱚᱣᱟ ᱟᱱᱟᱴ ᱥᱚᱞᱦᱮ ᱠᱟᱛᱷᱟ ᱠᱚ ᱜᱚᱴᱟ ᱠᱮᱫᱼᱟ᱾ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱥᱤᱧ ᱧᱤᱫᱟᱹ 2-3 ᱫᱤᱱ ᱥᱤᱛᱩᱝ ᱫᱟᱜ ᱡᱟᱹᱯᱩᱫ ᱨᱮ ᱛᱤᱸᱜᱩ ᱨᱮᱱᱟᱜ ᱞᱟᱹᱠᱛᱤ ᱵᱟᱹᱱᱩᱜᱼᱟ᱾ ᱫᱤᱱᱟᱹᱢ ᱜᱮ ᱥᱮᱛᱟᱜ ᱵᱮᱲᱟ ᱦᱮᱡ ᱠᱟᱛᱮ ᱞᱟᱭᱤᱱ ᱨᱮ ᱛᱤᱸᱜᱩᱱ ᱦᱩᱭᱩᱜᱼᱟ᱾ ᱫᱤᱱᱟᱹᱢ ᱦᱤᱞᱳᱜ 100 ᱦᱚᱲᱟᱜ ᱛᱤᱨᱮ ᱴᱳᱠᱮᱱ ᱮᱢ ᱦᱩᱭᱩᱜᱼᱟ᱾ ᱩᱱᱠᱩ 100 ᱦᱚᱲ ᱜᱮ ᱯᱟᱹᱦᱤᱞ ᱰᱳᱡᱽ ᱠᱳᱵᱷᱤᱰ ᱵᱷᱮᱠᱥᱤᱱ ᱠᱚ ᱧᱟᱢᱟ, ᱡᱟᱦᱟᱸᱭ ᱫᱚ ᱥᱮᱛᱟᱜ ᱵᱮᱲᱟ ᱞᱟᱭᱤᱱ ᱨᱮᱠᱚ ᱛᱟᱦᱮᱱᱟ᱾ ᱠᱳᱵᱷᱤᱰ ᱵᱷᱮᱠᱥᱤᱱ ᱯᱟᱹᱦᱤᱞ ᱰᱳᱡᱽ ᱦᱟᱛᱟᱣ ᱵᱮᱲᱟ ᱨᱮᱜᱮ ᱱᱚᱝᱠᱟᱱ ᱟᱱᱟᱴ ᱫᱚ ᱦᱩᱭᱩᱜ ᱠᱟᱱᱟ᱾ ᱵᱟᱰᱟᱭ ᱧᱟᱢ ᱮᱱᱟ, ᱥᱟᱞᱵᱚᱱᱤ ᱵᱞᱚᱠ ᱴᱚᱴᱷᱟ ᱨᱮᱱ ᱥᱟᱸᱜᱮ ᱦᱚᱲ ᱜᱮ ᱱᱟᱦᱟᱜ ᱫᱷᱟᱹᱵᱤᱡ ᱦᱚᱸ ᱠᱳᱵᱷᱤᱰ ᱵᱷᱮᱠᱥᱤᱱ ᱨᱮᱱᱟᱜ ᱯᱟᱹᱦᱤᱞ ᱰᱳᱡᱽ ᱜᱮ ᱟᱹᱣᱨᱤ ᱠᱚ ᱦᱟᱛᱟᱣᱟ᱾ ᱚᱱᱟ ᱢᱩᱫᱽᱨᱮ ᱵᱞᱚᱠ ᱴᱚᱴᱷᱟ ᱨᱮᱱ ᱥᱟᱱᱛᱟᱲ ᱟᱹᱫᱤᱵᱟᱹᱥᱤ ᱦᱚᱲ ᱠᱚᱜᱮ ᱞᱮᱠᱷᱟ ᱨᱮᱫᱚ ᱠᱚ ᱵᱮᱥᱤᱭᱟ᱾ ᱟᱱᱟᱴ ᱥᱚᱞᱦᱮ ᱞᱟᱦᱟ ᱨᱮᱱᱟᱜ ᱦᱟᱞᱚᱛ ᱫᱚ ᱱᱚᱜᱼᱚᱭ ᱱᱚᱝᱠᱟ, ᱞᱟᱭᱤᱱ ᱟᱨ ᱞᱟᱭᱤᱱ, ᱥᱟᱱᱟᱢ ᱨᱮᱜᱮ ᱞᱟᱭᱤᱱ, ᱫᱩᱣᱟᱹᱨ ᱨᱮ ᱥᱚᱨᱠᱟᱨᱟᱜ ᱞᱟᱭᱤᱱ, ᱞᱚᱠᱠᱷᱤ ᱵᱷᱟᱱᱰᱟᱨ ᱞᱟᱹᱜᱤᱫ ᱡᱤᱞᱤᱧ ᱞᱟᱭᱤᱱ, ᱟᱭᱳ ᱦᱚᱲ ᱠᱚᱣᱟᱜ ᱞᱟᱭᱤᱱ, ᱠᱟᱹᱭᱡᱟᱹ ᱠᱟᱹᱯᱷᱟᱹᱨᱤ, ᱴᱷᱮᱞᱟᱣ ᱴᱷᱮᱯᱮᱞᱟᱣ, ᱤᱧ ᱫᱟᱲᱮ ᱟᱢ ᱫᱟᱲᱮ᱾ ᱠᱳᱵᱷᱤᱰ ᱵᱷᱮᱠᱥᱤᱱ ᱦᱟᱛᱟᱣ ᱞᱟᱹᱜᱤᱫ ᱦᱚᱸ ᱦᱟᱥᱯᱟᱛᱟᱞ ᱥᱟᱢᱟᱝ ᱨᱮ ᱟᱭᱳ ᱵᱟᱵᱟ ᱦᱚᱲ ᱠᱚ ᱞᱟᱭᱤᱱ ᱟᱠᱟᱫᱟ, ᱡᱤᱞᱤᱧ ᱞᱟᱭᱤᱱ, ᱢᱤᱫ ᱛᱮ ᱞᱟᱭᱤᱱ᱾ ᱡᱤᱞᱤᱧ ᱞᱟᱭᱤᱱ, ᱱᱚᱰᱮ ᱦᱚᱸ ᱚᱱᱠᱟ ᱜᱮ, ᱤᱧ ᱞᱟᱦᱟᱜᱼᱟ ᱥᱮ ᱟᱢᱮᱢ ᱞᱟᱦᱟᱜᱼᱟ? ᱴᱷᱮᱞᱟᱣ ᱴᱷᱮᱯᱮᱞᱟᱣ, ᱠᱟᱹᱭᱡᱟᱹ ᱠᱟᱹᱯᱷᱟᱹᱨᱤ ᱢᱟ ᱢᱮᱱᱟᱜ ᱜᱮᱭᱟ᱾ ᱱᱚᱝᱠᱟᱱ ᱪᱤᱛᱟᱹᱨ ᱧᱮᱞ ᱧᱟᱢ ᱮᱱᱟ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱥᱟᱞᱵᱚᱱᱤ ᱜᱨᱟᱢᱤᱱ ᱦᱟᱥᱯᱟᱛᱟᱞ ᱨᱮ᱾ ᱢᱤᱢᱤᱫᱴᱟᱝ ᱦᱚᱲ ᱜᱮ 3 ᱢᱟᱦᱟ ᱞᱟᱭᱤᱱ ᱨᱮ ᱛᱤᱸᱜᱩ ᱠᱟᱛᱮ ᱠᱳᱵᱷᱤᱰ ᱵᱷᱮᱠᱥᱤᱱ ᱨᱮᱱᱟᱜ ᱯᱟᱹᱦᱤᱞ ᱰᱳᱡᱽ ᱵᱟᱝ ᱠᱚ ᱧᱟᱢ ᱮᱫᱟ᱾ ᱥᱤᱧ ᱧᱤᱫᱟᱹ ᱫᱟᱜ ᱡᱟᱹᱯᱩᱫ ᱨᱮ ᱞᱚᱦᱚᱫᱚᱜ ᱠᱟᱱᱟ ᱠᱚ, ᱮᱱᱛᱮ ᱨᱮᱦᱚᱸ ᱞᱟᱭᱤᱱ ᱵᱟᱠᱚ ᱵᱟᱹᱜᱤᱭᱟᱜ ᱠᱟᱱᱟ᱾ ᱮᱱᱦᱚᱸ ᱵᱟᱝ ᱠᱚ ᱧᱟᱢ ᱮᱫᱟ ᱠᱳᱵᱷᱤᱰ ᱵᱷᱮᱠᱥᱤᱱ ᱯᱟᱹᱦᱤᱞ ᱰᱳᱡᱽ᱾ ᱯᱷᱟᱸᱠᱟ ᱥᱮᱨᱢᱟ ᱞᱟᱛᱟᱨ ᱨᱮ ᱥᱤᱧ ᱧᱤᱫᱟᱹ ᱜᱤᱛᱤᱡ ᱫᱩᱲᱩᱵ ᱠᱟᱛᱮ, ᱚᱸᱰᱮ ᱜᱮ ᱡᱚᱢ ᱧᱩ ᱠᱟᱛᱮ ᱢᱮᱱᱟᱜ ᱠᱚᱣᱟ ᱦᱚᱲ᱾ ᱥᱟᱱᱛᱟᱲ ᱟᱹᱫᱤᱵᱟᱹᱥᱤ ᱦᱚᱲ ᱠᱚᱫᱚ ᱪᱮᱫᱟᱜ ᱪᱚ ᱠᱷᱚᱵᱚᱨᱤᱭᱟᱹ ᱴᱷᱮᱱ ᱡᱟᱦᱟᱱᱟᱜ ᱞᱟᱹᱭ ᱜᱮ ᱵᱟᱝ ᱵᱩᱡᱷᱟᱹᱣ ᱠᱚᱣᱟ᱾ ᱟᱱᱟᱴ ᱥᱚᱞᱦᱮᱭᱟᱢ ᱚᱠᱟᱨᱮ? ᱞᱟᱦᱟ ᱨᱮᱱᱟᱜ ᱦᱟᱞᱚᱛ ᱜᱮ ᱪᱮᱫ ᱞᱮᱠᱟ, ᱚᱱᱟᱜᱮ ᱥᱟᱨ ᱥᱟᱹᱜᱩᱱ ᱠᱮᱢᱮᱨᱟ ᱨᱮ ᱛᱩᱢᱟᱹᱞ ᱟᱹᱜᱩ ᱟᱠᱟᱱ ᱪᱤᱛᱟᱹᱨ ᱥᱟᱱᱟᱢ ᱠᱚ ᱞᱟᱹᱜᱤᱫ ᱮᱢ ᱦᱩᱭᱱᱟ᱾ আপনি কতদিন ভ্যাকসিনের জন্য ঘুরছেন? কদিন হলো ঘুরছেন? কদিন হলো ঘুরে যাচ্ছেন? আপনি কদিন ভ্যাকসিন পাননি? আমি 3 দিন ঘুরে গেছি। একদিন মারুতি আসছিলি, সেদিন রাত থেকে ঘুরে গেছি। হ্যাঁ। আরো দিন এসে ঘুরে গেছি, আরো দিন এসে ঘুরে গেছি। কাল 10টা এখানে লাইন পড়েছি, আরো ঘুরে আসছি। তাহলে কদিন হয়ে যাবে চিন্তা করো। তাহলে খাওয়া দাওয়া কি হচ্ছে? খাওয়া দাওয়া? খাওয়া দাওয়া এই যে বাবা, যা আছে মুড়ি, এই তো, এই খাবার এনে দিয়েছে বৌমা, রুটি, মুড়ি। আর আজকে ওই যে ভাত এনে দিয়েছে, এবার ওরা ছুটে আসে হামলা করছে। আপনার বয়স কত? 60। বয়স 60। বাড়ি কোথায়? শালডহরা। নাম কি? সুমিত মাহাতো। তোমরা কি সারা রাত এরকম ছিলে? আচ্ছা, বৃষ্টিটা হলো যে কি হলো? এখানে ভিজেছি বসে বসে, সারা রাত ভিজে, জামা কাপড় এখনো ভিজা আছে। রাত্রে কি তোমাদের প্রেজেন্ট করতে এসেছিল পুলিশ? পুলিশ কেন আসেনি, পুলিশ একবার এসেছিল থানা থেকে, ওইখান থেকে দেখে জল পড়তেই পালিয়ে গেছে। আরেকজন এসেছিল, সে গোটাই ছবি করে নিয়ে গেছে। তাহলে তোমরা সারা রাত এখানকার খাওয়া দাওয়া? আর খাওয়া দাওয়া কিছুই নাই, মুড়ি, শুকনো মুড়ি সে কালকে শেষ। না খেয়ে আছি। না খেয়ে আছি? কতদিন আছো? দুদিন। দুদিন? হ্যাঁ। তোমরা কোন ডোজটা নিলে, কোন ডোজটা? First dose. First dose. তোমাদের ঘর কোথায়? তোমরাও পাও নাই? না। তাহলে এখানে একটু আগে যে বিশৃঙ্খলা হচ্ছিল কেন, এটা বলো। বিশৃঙ্খলা হচ্ছে বলতে, এবারে লাইনে যে কারো যদি খাবার আনছে, সে বলছে আমরা ঢুকে যাচ্ছি। আমরা ধরো দু রাত জেগে আছি, দু রাত দুদিন, তাহলে আমরা যদি না পাই ধরো, তাহলে তো আপনি তো মানুষের মাথা ঠিক থাকবে। তারপরে কালকে সারা রাত জলে এই যে আপনার সারা রাত যে জলে ভিজেছেন, কাউকে বলেছেন এই ব্যাপারটা? কেউ তো শোনে, আপনি এসছেন, কাকে বলবো? এসো, আপনি নিয়ে এসো, বলবো তো। প্রশাসনকে নিয়ে এসো, প্রশাসন নিয়ে এলেই বলবো যে জলে ভিজেছি সারা রাত। প্রশাসন তো এসেছিল, দেখেছে, তখন জল পড়তে ওরা ওখানে গাঁ করে পালিয়ে। প্রশাসন থেকে কে এসেছিল? একবার এসেছিল, এসে ওইখানে দাঁড়িয়েছিল, ঘুরলো, প্রশাসন ছবি তুলে নি, এসে ঘুরলো, দেখলো, চাঁ করে দিল। যেন ভিজেছি আমরা। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾